ᱥᱟᱲᱟ ᱥᱮᱞᱮᱫ ᱡᱚᱦᱟᱨ᱾ ᱛᱮᱦᱮᱧ ᱥᱤᱸᱜᱮ ᱢᱟᱦᱟ ᱨᱮᱧ ᱱᱚᱣᱟᱧ ᱞᱟᱹᱭᱮᱫ, ᱤᱧ ᱥᱟᱨᱱᱟ ᱫᱷᱚᱨᱚᱢ ᱜᱩᱨᱩ ᱪᱮᱞᱟ ᱥᱩᱥᱤᱞ ᱢᱩᱨᱢᱩ, ᱳᱭᱮᱥᱴ ᱵᱮᱝᱜᱚᱞ ᱠᱷᱚᱱ᱾ ᱜᱩᱨᱩ ᱜᱚᱢᱠᱮ ᱫᱷᱚᱨᱢᱚᱣᱟᱜ ᱚᱞ ᱜᱮ, ᱜᱩᱨᱩ ᱜᱚᱢᱠᱮ ᱡᱟᱦᱟᱸᱭ ᱚᱞ ᱥᱚᱡᱷᱮ ᱟᱠᱟᱫ, ᱚᱞ ᱟᱠᱟᱫ ᱯᱤᱞᱪᱩ ᱛᱟᱹᱠᱤᱱᱟᱜ ᱠᱟᱛᱷᱟ, ᱟᱹᱜᱤᱞ ᱦᱟᱯᱲᱟᱢ ᱠᱚᱣᱟᱜ ᱠᱟᱛᱷᱟ᱾ ᱜᱩᱨᱩ ᱜᱚᱢᱠᱮ ᱫᱚ ᱱᱚᱣᱟ ᱥᱟᱨᱱᱟ ᱫᱷᱚᱨᱚᱢ ᱦᱤᱛᱟᱹᱞ ᱟᱨ ᱵᱟᱝ ᱦᱤᱛᱟᱹᱞ ᱱᱚᱣᱟ ᱨᱮ ᱚᱞ ᱟᱠᱟᱱ, ᱱᱚᱣᱟ ᱠᱷᱚᱱᱟᱜ ᱜᱤᱧ ᱞᱟᱹᱭ ᱟᱵᱚᱱ ᱠᱟᱱ, ᱚᱠᱚᱭ ᱵᱟᱝ ᱧᱮᱞ ᱛᱟᱢ ᱛᱮ ᱟᱫᱚ ᱟᱢ ᱠᱚ ᱩᱨᱩᱢ ᱢᱮ, ᱪᱤᱞᱤ ᱦᱚᱸ ᱜᱮ ᱚᱱᱠᱟᱱ ᱠᱚᱢᱟ ᱵᱟᱝ ᱠᱚ ᱛᱟᱦᱮᱸ ᱠᱟᱱ᱾ ᱛᱚᱢ ᱠᱟᱛᱮ ᱛᱟᱦᱮᱸ ᱫᱚ ᱟᱫᱚ ᱵᱟᱢ ᱛᱟᱦᱮᱸ ᱫᱟᱲᱮᱭᱟᱜ, ᱛᱚᱢ ᱠᱷᱚᱱᱮᱢ ᱚᱝ ᱜᱚᱫ ᱮᱱ, ᱟᱫᱚᱢ ᱞᱟᱲᱟᱣᱮᱱ᱾ ᱟᱨᱚ ᱢᱮᱱᱟᱜ ᱟᱠᱟᱫ, ᱱᱚᱣᱟ ᱫᱚ ᱫᱚᱥᱟᱨᱟᱜ ᱨᱤᱧ ᱞᱟᱹᱭᱟ᱾ ᱟᱫᱚ ᱜᱩᱨᱩ ᱜᱚᱢᱠᱮ ᱫᱚ ᱡᱚᱛᱚ ᱦᱚᱲ ᱵᱟᱵᱚᱱ ᱩᱨᱩᱢ ᱟᱠᱟᱫᱮᱭᱟ᱾ ᱚᱞ ᱫᱚᱵᱚᱱ ᱵᱟᱛᱟᱭᱮᱫ, ᱚᱱᱟ ᱨᱚᱲ ᱛᱮ ᱚᱞ ᱟᱠᱟᱱ ᱥᱟᱨᱱᱟ ᱫᱷᱚᱨᱚᱢ ᱨᱮᱱᱟᱜ ᱠᱟᱛᱷᱟ᱾ ᱱᱚᱣᱟ ᱫᱚ ᱯᱩᱥᱴᱟᱹ ᱯᱩᱥᱴᱤ ᱡᱟᱦᱟᱸᱭ ᱚᱞᱪᱤᱠᱤ ᱵᱟᱵᱚᱱ ᱪᱮᱫ ᱟᱠᱟᱫ, ᱩᱱᱠᱩ ᱚᱱᱟ ᱫᱚ ᱩᱞᱴᱟᱹ ᱵᱚᱱ ᱞᱟᱹᱭᱮᱫ᱾ ᱫᱷᱚᱨᱚᱢ ᱨᱮᱱᱟᱜ ᱥᱟᱨᱱᱟ ᱫᱷᱚᱨᱚᱢ ᱫᱚ ᱥᱟᱨᱱᱟ ᱫᱷᱚᱨᱚᱢᱮ ᱢᱮᱱ ᱟᱠᱟᱫ᱾ ᱟᱨ ᱡᱟᱦᱟᱸᱭ ᱠᱚᱯᱮ ᱚᱞᱪᱤᱠᱤ ᱫᱚ ᱵᱟᱭ ᱛᱟᱦᱮᱸ ᱠᱟᱱ, ᱫᱷᱚᱨᱢᱚ, ᱚᱞᱪᱤᱠᱤ ᱫᱚ ᱫᱷᱚᱨᱢᱚᱣᱟᱜ ᱜᱮ ᱠᱟᱱ, ᱜᱩᱨᱩ ᱜᱚᱢᱠᱮ ᱥᱚᱫᱚᱨ ᱟᱠᱟᱫ᱾ ᱟᱫᱚ ᱚᱱᱟ ᱞᱮᱠᱟᱛᱮ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱤᱧ ᱞᱟᱹᱞᱟᱹᱭ ᱠᱟᱱ ᱳᱭᱮᱥᱴ ᱵᱮᱝᱜᱚᱞ ᱠᱷᱚᱱ᱾ ᱢᱟ ᱮᱸᱜᱟᱧ ᱠᱚ ᱟᱹᱯᱩᱧ ᱠᱚ, ᱱᱚᱣᱟ ᱠᱚ ᱧᱮᱞ ᱥᱚᱡᱷᱮ ᱛᱟᱵᱚᱱ ᱯᱮ᱾ ᱡᱟᱦᱟᱸ ᱠᱚᱨᱮ ᱮᱛᱚᱢ ᱠᱚᱸᱡᱮᱭᱟᱜ ᱠᱟᱫ ᱠᱷᱟᱱᱮ ᱟᱯᱮ ᱧᱮᱞ ᱥᱚᱡᱷᱮ ᱛᱟᱵᱚᱱ ᱯᱮ᱾ ᱟᱨ ᱟᱵᱚᱣᱟᱜ ᱫᱷᱚᱨᱚᱢ ᱧᱩᱛᱩᱢ ᱫᱚ ᱥᱟᱨᱱᱟ ᱜᱮ ᱠᱟᱱ᱾ ᱱᱚᱣᱟ ᱜᱮ ᱤᱧ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱱᱚᱣᱟ ᱛᱟᱞᱟᱛᱮᱧ ᱞᱟᱹᱭ ᱥᱚᱡᱷᱮᱭᱮᱫ᱾ ᱢᱟ ᱟᱫᱚ ᱪᱮᱸᱜᱷᱟᱜ ᱛᱟᱵᱚᱱ ᱯᱮ, ᱚᱞᱪᱤᱠᱤ ᱛᱮᱜᱮ ᱡᱚᱛᱚᱣᱟᱜ ᱢᱮᱱᱟᱜᱼᱟ᱾ ᱟᱵᱚᱨᱮᱱ ᱵᱚᱸᱜᱟ ᱵᱩᱨᱩ ᱥᱟᱱᱟᱢᱟᱜ ᱢᱮᱱᱟᱜᱼᱟ᱾ ᱟᱫᱚ ᱵᱟᱯᱮ ᱪᱮᱫ ᱞᱮᱠᱷᱟᱱ ᱢᱟ, ᱚᱞᱪᱤᱠᱤ ᱠᱟᱹᱡ ᱠᱟᱹᱡ ᱪᱮᱫ ᱞᱮᱠᱷᱟᱱ ᱢᱟ ᱵᱟᱝ ᱜᱟᱱᱚᱜᱼᱟ᱾ ᱚᱞᱪᱤᱠᱤ ᱯᱩᱨᱟᱹᱯᱩᱨᱤ ᱵᱚᱱ ᱪᱮᱫ ᱞᱮᱠᱷᱟᱱ ᱜᱮ ᱟᱵᱚ ᱫᱷᱚᱨᱚᱢ ᱨᱮᱱᱟᱜ ᱠᱟᱛᱷᱟ ᱡᱚᱛᱚ ᱵᱚᱱ ᱴᱷᱤᱠᱟᱹᱭᱟ᱾ ᱥᱟᱨᱱᱟ ᱫᱷᱚᱨᱚᱢ ᱨᱮᱱᱟᱜ ᱠᱟᱛᱷᱟ ᱦᱚᱸ ᱢᱮᱱ ᱟᱠᱟᱱ ᱚᱞᱪᱤᱠᱤ᱾ ᱟᱫᱚ ᱚᱱᱟ ᱞᱮᱠᱟᱛᱮ ᱢᱟᱧ ᱞᱟᱹᱭᱮᱫ, ᱮᱸᱜᱟᱧ ᱠᱚ ᱟᱹᱯᱩᱧ ᱠᱚ, ᱱᱚᱣᱟ ᱵᱷᱤᱰᱤᱭᱳ ᱥᱟᱨᱱᱟ ᱫᱷᱚᱨᱚᱢ ᱥᱟᱨ ᱠᱟᱹᱯᱤ ᱵᱷᱤᱰᱤᱭᱳ ᱱᱚᱣᱟ ᱥᱟᱵᱥᱠᱨᱟᱭᱤᱵᱽ ᱛᱟᱵᱚᱱ ᱯᱮ, ᱟᱨᱚ ᱯᱮ ᱧᱟᱢ ᱛᱟᱵᱚᱱᱟ᱾ ᱱᱚᱝᱠᱟᱧ ᱞᱟᱹᱭᱟ, ᱤᱧ ᱳᱭᱮᱥᱴ ᱵᱮᱝᱜᱚᱞ ᱠᱷᱚᱱ ᱱᱚᱣᱟ ᱜᱤᱧ ᱞᱟᱹᱭ ᱯᱟᱥᱱᱟᱣᱮᱫ᱾ ᱢᱟ ᱡᱟᱦᱟᱸ ᱠᱚᱨᱮᱧ ᱮᱛᱚᱢ ᱠᱚᱸᱡᱮᱭᱟ ᱟᱠᱟᱫ ᱡᱩᱫᱤ ᱟᱯᱮ ᱯᱮ ᱧᱮᱞ ᱥᱚᱡᱷᱮ ᱫᱟᱲᱮᱭᱟᱜᱼᱟ, ᱚᱱᱟ ᱱᱚᱣᱟ ᱠᱚᱧ ᱯᱨᱚᱪᱟᱨᱮᱫ ᱥᱟᱹᱨᱤ ᱫᱤᱥᱚᱢ ᱨᱮ᱾ ᱱᱚᱣᱟ ᱟᱵᱚ ᱥᱟᱨᱱᱟ ᱫᱷᱚᱨᱚᱢ ᱦᱚᱲ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱫᱷᱤᱨᱤ ᱫᱟᱨᱮ ᱵᱤᱨ ᱵᱩᱨᱩ ᱠᱚᱨᱮ ᱵᱚᱱ ᱵᱚᱸᱜᱟ ᱵᱩᱨᱩᱜᱼᱟ᱾ ᱟᱫᱚ ᱚᱱᱟ ᱞᱮᱠᱟ ᱛᱮᱜᱮ ᱤᱧᱤᱧ ᱞᱟᱹᱭ ᱯᱟᱥᱱᱟᱣᱮᱫ ᱥᱟᱨᱱᱟ ᱫᱷᱚᱨᱚᱢ ᱦᱤᱛᱟᱹᱞ ᱟᱨ ᱵᱟᱝ ᱦᱤᱛᱟᱹᱞ ᱱᱚᱣᱟ ᱯᱚᱛᱚᱵ ᱠᱷᱚᱱ, ᱱᱚᱣᱟ ᱫᱚ ᱯᱩᱥᱴᱟᱹ ᱯᱩᱥᱴᱤ ᱚᱞ ᱟᱠᱟᱫ᱾ ᱟᱫᱚ ᱵᱚᱸᱜᱟ ᱵᱩᱨᱩ ᱨᱮᱱᱟᱜ ᱠᱟᱛᱷᱟ ᱢᱟ ᱟᱭᱢᱟ ᱜᱟᱱ ᱢᱮᱱᱟᱜᱼᱟ, ᱢᱤᱫ ᱫᱷᱟᱣ ᱛᱮᱫᱚ ᱵᱟᱹᱞᱤᱧ ᱞᱟᱹᱭ ᱯᱟᱥᱱᱟᱣᱮᱫ, ᱟᱨ ᱫᱚᱦᱲᱟ ᱱᱚᱝᱠᱟ ᱜᱤᱧ ᱞᱟᱹᱭ ᱯᱟᱥᱱᱟᱣᱟ᱾ ᱠᱟᱹᱡ ᱠᱟᱹᱡ ᱛᱮ ᱱᱚᱣᱟ ᱯᱩᱨᱟᱹᱯᱩᱨᱤᱧ ᱞᱟᱹᱭ ᱯᱟᱥᱱᱟᱣᱟ, ᱢᱤᱫᱴᱟᱝ ᱢᱤᱫᱴᱟᱝ ᱤᱧ ᱞᱟᱹᱭ ᱯᱟᱥᱱᱟᱣᱟ᱾ ᱠᱟᱹᱡ ᱠᱟᱹᱡ ᱛᱮᱜᱮ ᱱᱚᱣᱟ ᱫᱚᱧ ᱞᱟᱹᱭᱮᱫ, ᱞᱟᱹᱭ ᱢᱩᱪᱟᱹᱫᱟ᱾ ᱱᱚᱣᱟ ᱥᱟᱨᱱᱟ ᱫᱷᱚᱨᱚᱢ ᱦᱤᱛᱟᱹᱞ ᱟᱨ ᱵᱟᱝ ᱦᱤᱛᱟᱹᱞ ᱱᱚᱣᱟ ᱠᱚ ᱪᱮᱫ ᱠᱚ ᱚᱞ ᱢᱮᱱᱟᱜᱼᱟ, ᱥᱟᱱᱟᱢᱟᱜ ᱤᱧ ᱞᱟᱹᱭ ᱵᱩᱴᱟᱹᱭ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱥᱟᱱᱟᱢ ᱥᱮᱢᱮᱫ ᱡᱚᱦᱟᱨ ᱵᱟᱲᱟᱭ ᱦᱚᱪᱚᱭᱮᱫ ᱱᱚᱰᱮ ᱜᱤᱧ ᱢᱩᱪᱟᱹᱫ ᱠᱮᱫᱟ᱾